ᱟᱵᱚ ᱟᱹᱰᱤ ᱟᱭᱢᱟ ᱥᱚᱢᱚᱭ ᱟᱹᱰᱤ ᱟᱭᱢᱟ ᱨᱟᱡᱽᱟᱹᱨᱤ ᱱᱮᱛᱟ ᱠᱚᱣᱟᱜ ᱠᱟᱛᱷᱟ ᱟᱸᱡᱚᱢ ᱠᱟᱛᱮ ᱟᱹᱰᱤ ᱨᱟᱹᱥᱠᱟᱹ ᱛᱮᱵᱚᱱ ᱪᱮᱦᱮᱞ ᱪᱮᱯᱮᱞ ᱜᱚᱫᱚᱜᱼᱟ ᱡᱮ ᱟᱞᱮᱭᱟᱜ ᱫᱚ ᱟᱹᱰᱤ ᱠᱤᱪᱷᱩ ᱦᱩᱭᱮᱱ ᱛᱟᱞᱮᱭᱟ, ᱟᱞᱮ ᱫᱚ ᱟᱹᱰᱤ ᱠᱤᱪᱷᱩ ᱠᱚ ᱠᱚᱨᱟᱣᱟᱫ ᱞᱮᱭᱟ ᱠᱚ᱾ ᱢᱮᱱᱠᱷᱟᱱ ᱵᱟᱥᱛᱚᱵ ᱨᱮ ᱡᱚᱠᱷᱚᱱ ᱠᱷᱟᱱ ᱩᱱᱤ ᱵᱷᱳᱴ ᱨᱮᱢ ᱡᱤᱛᱠᱟᱹᱨ ᱦᱚᱪᱚ ᱠᱮᱫᱮᱭᱟ, ᱵᱷᱳᱴ ᱨᱮ ᱫᱟᱲᱮ ᱦᱚᱪᱚ ᱠᱟᱛᱮ ᱟᱹᱫᱤᱵᱟᱹᱥᱤ MLA, MP ᱠᱚᱦᱚᱸ ᱡᱚᱠᱷᱚᱱ ᱯᱟᱨᱞᱟᱢᱮᱱᱴ ᱨᱮ ᱟᱨ ᱵᱟᱝ ᱵᱤᱫᱷᱟᱱ ᱥᱚᱵᱷᱟ ᱨᱮᱢ ᱠᱳᱞ ᱠᱮᱫᱮᱭᱟᱢ ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱨᱚᱲ ᱞᱟᱹᱜᱤᱫ ᱛᱮ, ᱟᱨ ᱩᱱᱤ ᱩᱱ ᱥᱚᱢᱚᱭ ᱡᱚᱠᱷᱚᱱ ᱠᱷᱟᱱ ᱜᱮ ᱞᱳᱠᱥᱚᱵᱷᱟ ᱨᱮ ᱟᱨ ᱵᱟᱝ ᱵᱤᱫᱷᱟᱱ ᱥᱚᱵᱷᱟ ᱨᱮ ᱪᱟᱞᱟᱜ ᱟᱭ, ᱩᱱ ᱥᱚᱢᱚᱭ ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ, ᱢᱮᱱᱮᱠ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱮᱱᱟᱜ ᱠᱟᱛᱷᱟ, ᱨᱮᱸᱜᱮᱡ ᱨᱟᱵᱟᱝ ᱨᱮᱱᱟᱜ ᱠᱟᱛᱷᱟ ᱵᱟᱭ ᱨᱚᱲᱟᱭ, ᱩᱱ ᱫᱚ ᱟᱫᱚᱢ ᱞᱟᱹᱭᱟ, "ᱱᱩᱭ ᱫᱚ ᱵᱟᱭ ᱵᱷᱟᱹᱜᱤᱭᱟᱭ, ᱱᱩᱭ ᱫᱚ ᱟᱵᱚᱣᱟᱜ ᱠᱟᱛᱷᱟ ᱵᱟᱭ ᱨᱚᱲ ᱮᱫᱟᱭ᱾" ᱢᱮᱱᱠᱷᱟᱱ ᱛᱮᱦᱮᱧ ᱟᱵᱚ ᱡᱟᱦᱟᱸᱭ ᱜᱮ ᱡᱟᱦᱟᱱᱟᱜ ᱥᱚᱝᱜᱚᱴᱷᱚᱱ ᱨᱮᱜᱮ ᱵᱚᱱ ᱛᱟᱦᱮᱱ, ᱛᱮᱦᱮᱧ ᱡᱟᱦᱟᱸᱭ ᱜᱮ ᱡᱟᱦᱟᱱᱟᱜ ᱨᱟᱡᱽᱟᱹᱨᱤ ᱫᱚᱞ ᱨᱮ ᱵᱚᱱ ᱛᱟᱦᱮᱱ, ᱡᱟᱦᱟᱸᱭ MLA, MP ᱠᱚ ᱛᱮᱦᱮᱧ ᱟᱵᱚᱣᱟᱜ ᱯᱷᱮᱠ ST certificate ᱤᱫᱤ ᱠᱟᱛᱮ ᱵᱟᱝ ᱠᱚ ᱨᱚᱲ ᱫᱟᱲᱮᱭᱟᱜᱼᱟ, ᱡᱟᱦᱟᱸᱭ MLA, MP ᱠᱚ ᱛᱮᱦᱮᱧ ᱟᱵᱚᱣᱟᱜ ᱥᱟᱱᱛᱟᱞᱤ ᱮᱰᱩᱠᱮᱥᱚᱱ ᱵᱳᱨᱰ ᱤᱫᱤ ᱠᱟᱛᱮ ᱵᱟᱝ ᱠᱚ ᱨᱚᱲ ᱫᱟᱲᱮᱭᱟᱜᱼᱟ, ᱡᱟᱦᱟᱸᱭ MLA, MP ᱠᱚ ᱛᱮᱦᱮᱧ ᱟᱵᱚᱣᱟᱜ ᱥᱟᱱᱛᱟᱞᱤ ᱢᱤᱰᱤᱭᱟᱢ ᱮᱰᱩᱠᱮᱥᱚᱱ ᱥᱤᱥᱴᱮᱢ ᱱᱟᱭ ᱱᱟᱯᱟᱭ ᱛᱮ ᱪᱟᱞᱟᱜ ᱢᱟ, ᱱᱚᱣᱟ ᱤᱫᱤ ᱠᱟᱛᱮ ᱵᱟᱭ ᱨᱚᱲ ᱫᱟᱲᱮᱭᱟᱜᱼᱟ, ᱛᱮᱦᱮᱧ ᱡᱟᱦᱟᱸᱭ ᱢᱮᱫ ᱨᱮ ᱢᱮᱫ ᱫᱚᱦᱚ ᱠᱟᱛᱮ ᱵᱟᱭ ᱨᱚᱲ ᱫᱟᱲᱮᱭᱟᱜᱼᱟ ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ, ᱟᱵᱚ ᱢᱳᱣᱞᱤᱠ ᱚᱫᱷᱤᱠᱟᱨ ᱨᱮᱱᱟᱜ ᱠᱟᱛᱷᱟ, ᱟᱨ ᱵᱟᱝ ᱟᱵᱚᱣᱟᱜ ᱯᱚᱧᱪᱚᱢ ᱛᱚᱯᱚᱥᱤᱞ ᱤᱫᱤ ᱠᱟᱛᱮ ᱵᱟᱭ ᱨᱚᱲ ᱫᱟᱲᱮᱭᱟᱜᱼᱟ, ᱱᱚᱝᱠᱟᱱ ᱨᱟᱡᱽᱟᱹᱨᱤ MLA, MP ᱠᱚᱫᱚ ᱛᱮᱦᱮᱧ ᱥᱟᱥᱚᱠ ᱫᱚᱞ ᱨᱮᱱᱮ ᱦᱩᱭᱩᱜ, ᱵᱤᱨᱳᱫᱷᱤ ᱫᱚᱞ ᱨᱮᱱᱮ ᱦᱩᱭᱩᱜ, ᱟᱨ ᱵᱟᱝ ᱮᱴᱟᱜ ᱮᱴᱟᱜ ᱫᱚᱞ ᱨᱮᱱ, ᱡᱟᱦᱟᱸ ᱫᱚᱞ ᱨᱮᱱᱤᱡ ᱜᱮ ᱦᱩᱭ ᱦᱚᱪᱚᱱᱤᱡ, ᱱᱤᱝᱠᱟᱹᱱ ᱠᱚᱫᱚ ᱛᱮᱦᱮᱧ ᱥᱟᱯᱳᱨᱴ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱛᱮᱦᱮᱧ ᱢᱤᱫᱴᱟᱝ ᱵᱷᱤᱰᱤᱭᱳ ᱠᱞᱤᱯ ᱤᱧ ᱩᱫᱩᱜ ᱟᱵᱚᱱᱟ᱾ ᱱᱚᱣᱟ ᱵᱷᱤᱰᱤᱭᱳ ᱠᱞᱤᱯ ᱧᱮᱞ ᱠᱟᱛᱮ ᱟᱵᱚ ᱥᱮᱬᱟ ᱞᱟᱹᱠᱛᱤ ᱠᱟᱱ ᱛᱟᱵᱚᱱᱟ᱾ ᱢᱮᱱᱮᱠ ᱟᱵᱚ ᱥᱟᱱᱟᱢ ᱠᱚᱫᱚ ᱵᱟᱝ, ᱛᱮᱦᱮᱧ ᱡᱟᱦᱟᱸᱭ MLA, MP ᱠᱚ ᱵᱤᱫᱷᱟᱱ ᱥᱚᱵᱷᱟ ᱨᱮ, ᱞᱳᱠᱥᱚᱵᱷᱟ ᱨᱮᱵᱚᱱ ᱠᱳᱞᱮᱫ ᱠᱚᱣᱟ ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱨᱚᱲ ᱞᱟᱹᱜᱤᱫ ᱛᱮ, ᱱᱩᱠᱩ MLA, MP ᱠᱚ ᱱᱩᱭ ᱧᱮᱞ ᱠᱟᱛᱮ ᱥᱮᱬᱟ ᱨᱮᱱᱟᱜ ᱞᱟᱹᱠᱛᱤ ᱢᱮᱱᱟᱜ ᱛᱟᱵᱚᱱᱟ, ᱡᱟᱦᱟᱸ ᱫᱚ ᱦᱩᱭᱩᱜ ᱠᱟᱱᱟ ᱯᱨᱚᱯᱷᱮᱥᱟᱨ ᱵᱟᱯᱤ ᱥᱚᱨᱮᱱ᱾ ᱯᱨᱚᱯᱷᱮᱥᱟᱨ ᱵᱟᱯᱤ ᱥᱚᱨᱮᱱ ᱢᱤᱫ ᱚᱠᱛᱚ ᱡᱟᱦᱟᱸ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱟᱸᱜᱤᱵᱷᱟᱨ ᱨᱮ ᱛᱟᱦᱮᱸ ᱠᱟᱱᱟᱭ, ᱩᱱ ᱥᱚᱢᱚᱭ ᱡᱟᱦᱟᱸ ᱞᱮᱠᱟ ᱟᱵᱚᱣᱟᱜ ᱥᱚᱢᱟᱡᱽ ᱨᱮᱱᱟᱜ ᱠᱟᱛᱷᱟ, ᱟᱵᱚᱣᱟᱜ ᱯᱷᱮᱠ ST certificate ᱤᱫᱤ ᱠᱟᱛᱮ ᱡᱟᱦᱟᱸ ᱞᱮᱠᱟᱭ ᱨᱚᱲ ᱟᱠᱟᱫᱟᱭ, ᱟᱵᱚ ᱥᱟᱱᱛᱟᱞᱤ ᱮᱰᱩᱠᱮᱥᱚᱱ ᱵᱳᱨᱰ ᱤᱫᱤ ᱠᱟᱛᱮ ᱡᱟᱦᱟᱸ ᱞᱮᱠᱟᱭ ᱨᱚᱲ ᱟᱠᱟᱫᱟ, ᱟᱵᱚ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱨᱮᱱᱟᱜ ᱯᱚᱨᱤᱠᱟᱴᱷᱟᱢᱳ ᱡᱟᱛᱮ ᱱᱟᱭ ᱱᱟᱯᱟᱭᱚᱜ ᱢᱟ, ᱱᱚᱣᱟ ᱤᱫᱤ ᱠᱟᱛᱮ ᱡᱟᱦᱟᱸ ᱞᱮᱠᱟᱭ ᱨᱚᱲ ᱟᱠᱟᱫᱟ, ᱟᱨ ᱵᱟᱝ ᱯᱚᱧᱪᱚᱢ ᱛᱚᱯᱚᱥᱤᱞ ᱤᱫᱤ ᱠᱟᱛᱮ ᱡᱟᱦᱟᱸ ᱞᱮᱠᱟᱭ ᱨᱚᱲ ᱟᱠᱟᱫᱟᱭ, ᱴᱷᱤᱠ ᱥᱟᱢᱟᱡᱤᱠ ᱥᱚᱝᱜᱚᱴᱷᱚᱱ ᱨᱮ ᱛᱟᱦᱮᱱ ᱚᱠᱛᱚ ᱡᱟᱦᱟᱸ ᱞᱮᱠᱟᱭ ᱨᱚᱲ ᱟᱠᱟᱫᱟ, ᱴᱷᱤᱠ ᱱᱤᱛᱚᱜ ᱦᱚᱸ ᱚᱱᱠᱟ ᱜᱮ ᱦᱩᱠᱨᱟᱹᱣ ᱛᱮ ᱨᱚᱲ ᱫᱟᱭ, ᱢᱮᱫ ᱨᱮ ᱢᱮᱫ ᱫᱚᱦᱚ ᱠᱟᱛᱮ ᱨᱚᱲ ᱫᱟᱭ ISF ᱨᱮ ᱡᱚᱭᱮᱱ ᱟᱠᱟᱫ ᱵᱟᱯᱤ ᱥᱚᱨᱮᱱ᱾ ᱢᱮᱱᱮᱠ ᱱᱤᱛᱚᱜ ᱫᱚ ᱩᱱᱤ ᱵᱟᱯᱤ ᱥᱚᱨᱮᱱ, ᱡᱟᱦᱟᱸ ᱫᱚ ᱦᱩᱭᱩᱜ ᱠᱟᱱᱟ ᱯᱨᱚᱯᱷᱮᱥᱟᱨ ᱵᱟᱯᱤ ᱥᱚᱨᱮᱱ, ᱢᱤᱫ ᱚᱠᱛᱚ ᱥᱟᱢᱟᱡᱤᱠ ᱥᱚᱝᱜᱚᱴᱷᱚᱱ ᱨᱮ ᱛᱟᱦᱮᱸ ᱠᱟᱱᱟ, ᱢᱮᱱᱠᱷᱟᱱ ᱚᱸᱰᱮ ᱠᱷᱚᱱᱟᱜ ᱨᱤᱡᱟᱭᱤᱱ ᱠᱟᱛᱮᱫ ᱱᱤᱛᱚᱜ ᱨᱟᱡᱽᱟᱹᱨᱤ ᱥᱚᱝᱜᱚᱴᱷᱚᱱ ᱨᱮ ᱵᱚᱞᱚ ᱟᱠᱟᱱ ᱨᱮᱦᱚᱸᱭ, ᱥᱟᱢᱟᱡᱤᱠ ᱥᱚᱝᱜᱚᱴᱷᱚᱱ ᱨᱮ ᱛᱟᱦᱮᱱ ᱚᱠᱛᱚ ᱡᱟᱦᱟᱸ ᱞᱮᱠᱟᱭ ᱨᱚᱲ ᱟᱠᱟᱫᱟ, ᱡᱟᱦᱟᱸ ᱞᱮᱠᱟᱭ ᱞᱟᱹᱭ ᱠᱮᱫᱟ ᱟᱨ ᱡᱟᱦᱟᱸ ᱞᱮᱠᱟ ᱰᱤᱢᱟᱱᱰ ᱮ ᱫᱚᱦᱚ ᱟᱠᱟᱫᱟᱭ, ᱱᱤᱛᱚᱜ ᱨᱟᱡᱽᱟᱹᱨᱤ ᱥᱚᱝᱜᱚᱴᱷᱚᱱ ᱨᱮ ᱦᱮᱡ ᱠᱟᱛᱮ ᱨᱮᱦᱚᱸ ᱴᱷᱤᱠ ᱚᱱᱠᱟ ᱜᱮ ᱰᱤᱢᱟᱱᱰ ᱮ ᱫᱚᱦᱚᱭᱮᱫᱟᱭ ᱯᱨᱚᱯᱷᱮᱥᱟᱨ ᱵᱟᱯᱤ ᱥᱚᱨᱮᱱ᱾ ᱦᱩᱭ ᱫᱟᱲᱮᱭᱟᱜᱼᱟ ᱛᱮᱦᱮᱧ ᱡᱟᱦᱟᱸ ᱞᱮᱠᱟ ᱰᱤᱢᱟᱱᱰ ᱮ ᱫᱚᱦᱚ ᱟᱠᱟᱫᱟᱭ, ᱛᱮᱦᱮᱧ ᱡᱟᱦᱟᱸ ᱞᱮᱠᱟ ᱯᱩᱞᱤᱥ ᱠᱚ ᱮᱨᱮᱥᱴ ᱮ ᱠᱟᱱᱟ ᱠᱚ, ᱟᱵᱚ ᱦᱚᱠ ᱟᱹᱭᱫᱟᱹᱨ ᱤᱫᱤ ᱠᱟᱛᱮᱫ ᱡᱚᱠᱷᱚᱱ ᱠᱷᱟᱱ ᱜᱮ ᱞᱟᱹᱭᱫᱟᱭ, ᱟᱭᱟᱜ ᱪᱟᱹᱠᱨᱤ ᱦᱚᱸ ᱪᱟᱞᱟᱣ ᱫᱟᱲᱮᱭᱟᱜ ᱛᱟᱭᱟ᱾ ᱢᱮᱱᱠᱷᱟᱱ ᱛᱮᱦᱮᱧ ᱪᱟᱹᱠᱨᱤ ᱪᱟᱞᱟᱜ ᱛᱟᱭ ᱨᱮᱦᱚᱸ, ᱮᱱ ᱨᱮᱦᱚᱸ ᱪᱟᱹᱠᱨᱤ ᱵᱟᱹᱜᱤᱭᱟᱜᱼᱟᱭ, ᱮᱱ ᱨᱮᱦᱚᱸ ᱟᱵᱚ ᱦᱚᱠ ᱟᱹᱭᱫᱟᱹᱨ ᱤᱫᱤ ᱠᱟᱛᱮᱫ ᱠᱟᱛᱷᱟ ᱨᱚᱲ ᱵᱟᱭ ᱵᱟᱹᱜᱤᱱᱟᱭ, ᱮᱱ ᱨᱮᱦᱚᱸ ᱛᱮᱦᱮᱧ ᱥᱟᱱᱛᱟᱞᱤ ᱮᱰᱩᱠᱮᱥᱚᱱ ᱵᱳᱨᱰ ᱤᱫᱤ ᱠᱟᱛᱮᱫ ᱠᱟᱛᱷᱟ ᱨᱚᱲ ᱵᱟᱭ ᱵᱟᱹᱜᱤᱭᱟᱭ, ᱮᱱ ᱨᱮᱦᱚᱸ ᱥᱟᱱᱛᱟᱞᱤ ᱢᱤᱰᱤᱭᱟᱢ ᱨᱮᱱᱟᱜ ᱥᱤᱠᱠᱷᱟ ᱨᱮᱱᱟᱜ ᱯᱚᱨᱤᱠᱟᱴᱷᱟᱢᱳ ᱴᱷᱤᱠ ᱴᱷᱟᱠ ᱱᱟᱯᱟᱭ ᱛᱮ ᱦᱩᱭᱩᱜ ᱢᱟ, ᱱᱚᱣᱟ ᱤᱫᱤ ᱠᱟᱛᱮ ᱠᱟᱛᱷᱟ ᱨᱚᱲ ᱵᱟᱭ ᱵᱟᱹᱜᱤᱱᱟ᱾ ᱟᱨ ᱛᱮᱦᱮᱧ ᱯᱚᱧᱪᱚᱢ ᱛᱚᱯᱚᱥᱤᱞ ᱤᱫᱤ ᱠᱟᱛᱮ ᱠᱟᱛᱷᱟ ᱨᱚᱲ ᱦᱚᱸ ᱵᱟᱭ ᱵᱟᱹᱜᱤᱱᱟᱭ ᱯᱷᱟᱭᱴᱟᱨ ᱵᱟᱯᱤ ᱥᱚᱨᱮᱱ ᱥᱮ ᱯᱨᱚᱯᱷᱮᱥᱟᱨ ᱵᱟᱯᱤ ᱥᱚᱨᱮᱱ᱾ ᱟᱨ ᱚᱱᱠᱟᱱᱟᱜ ᱪᱤᱛᱟᱹᱨ ᱜᱮᱵᱚᱱ ᱧᱮᱞ ᱠᱮᱫᱟ ᱱᱤᱛᱚᱜ ᱠᱳᱞᱠᱟᱛᱟ ᱯᱩᱞᱤᱥ ᱴᱷᱮᱱ ᱡᱟᱦᱟᱸ ᱞᱮᱠᱟ ᱮᱨᱮᱥᱴ ᱦᱚᱪᱚᱭᱮᱱᱟᱭ, ᱢᱮᱱᱮᱠ ᱥᱟᱱᱛᱟᱞᱤ ᱢᱤᱰᱤᱭᱟᱢ ᱨᱮᱱᱟᱜ ᱡᱟᱦᱟᱸ ᱥᱟᱱᱛᱟᱞᱤ ᱮᱰᱩᱠᱮᱥᱚᱱ ᱵᱳᱨᱰ ᱨᱮᱱᱟᱜ ᱠᱟᱛᱷᱟᱭ ᱨᱚᱲ ᱞᱮᱫ ᱠᱷᱟᱹᱛᱤᱨ ᱛᱮ᱾ ᱛᱮᱦᱮᱧ ᱥᱟᱥᱚᱠ ᱫᱚᱞ ᱨᱮᱱ ᱮᱢᱮᱞᱮ ᱮᱢᱯᱤ ᱠᱚ ᱦᱩᱭᱩᱜ ᱟᱨ ᱵᱟᱝ ᱵᱤᱨᱳᱫᱷᱤ ᱫᱚᱞ ᱨᱮᱱ ᱮᱢᱮᱞᱮ ᱮᱢᱯᱤ ᱠᱚ ᱦᱩᱭᱩᱜ, ᱡᱟᱦᱟᱸᱭ ᱫᱚ ᱵᱤᱫᱷᱟᱱ ᱥᱚᱵᱷᱟ ᱨᱮ ᱟᱨ ᱵᱟᱝ ᱡᱟᱦᱟᱸ ᱛᱮᱦᱮᱧ ᱫᱚ ᱞᱳᱠ ᱥᱚᱵᱷᱟ ᱨᱮᱯᱮ ᱪᱟᱞᱟᱣ ᱟᱠᱟᱱ ᱛᱟᱵᱚᱱᱟ, ᱛᱮᱦᱮᱧ ᱡᱟᱦᱟᱸ ᱞᱮᱠᱟ ᱵᱟᱯᱤ ᱥᱚᱨᱮᱱ ᱞᱮᱠᱟ ᱢᱮᱫ ᱨᱮ ᱢᱮᱫ ᱫᱚᱦᱚ ᱠᱟᱛᱮ ᱵᱟᱝ ᱯᱮ ᱨᱚᱲ ᱫᱟᱲᱮᱭᱟᱜᱼᱟ, ᱟᱯᱮ ᱞᱮᱠᱟᱱ ᱮᱢᱮᱞᱮ ᱮᱢᱯᱤ ᱠᱚᱫᱚ ᱞᱟᱹᱠᱛᱤ ᱵᱟᱹᱱᱩᱜᱼᱟ, ᱫᱚᱨᱠᱟᱨ ᱵᱟᱹᱱᱩᱜᱼᱟ᱾ ᱪᱮᱫᱟᱜ ᱥᱮ ᱛᱮᱦᱮᱧ ᱡᱟᱦᱟᱸᱭ ᱟᱹᱫᱤᱵᱟᱹᱥᱤ ᱮᱢᱮᱞᱮ ᱮᱢᱯᱤ ᱟᱹᱫᱤᱵᱟᱹᱥᱤ ᱠᱚᱣᱟᱜ ᱠᱟᱛᱷᱟ ᱵᱟᱭ ᱨᱚᱲ ᱫᱟᱲᱮᱭᱟᱜᱼᱟᱭ, ᱟᱹᱫᱤᱵᱟᱹᱥᱤ ᱠᱚᱣᱟᱜ ᱨᱮᱸᱜᱮᱡ ᱨᱟᱵᱟᱝ ᱨᱮᱱᱟᱜ ᱠᱟᱛᱷᱟ ᱵᱟᱭ ᱞᱟᱹᱭ ᱫᱟᱲᱮᱭᱟᱜᱼᱟᱭ ᱞᱳᱠ ᱥᱚᱵᱷᱟ ᱨᱮ ᱟᱨ ᱵᱟᱝ ᱵᱤᱫᱷᱟᱱ ᱥᱚᱵᱷᱟ ᱨᱮ, ᱛᱮᱦᱮᱧ ᱟᱹᱫᱤᱵᱟᱹᱥᱤ ᱮᱢᱮᱞᱮ ᱮᱢᱯᱤ ᱠᱚ ᱵᱟᱝ ᱯᱮ ᱨᱚᱲ ᱫᱟᱲᱮᱭᱟᱜᱼᱟ, ᱢᱮᱱᱠᱷᱟᱱ ᱛᱮᱦᱮᱧ ᱚᱱᱟ ᱥᱤᱴ ᱜᱷᱮᱨᱟᱣ ᱠᱷᱟᱹᱞᱤ ᱢᱟᱹᱞᱤ ᱟᱞᱚᱯᱮ ᱪᱟᱞᱟᱜ ᱛᱟᱵᱚᱱᱟ ᱞᱳᱠ ᱥᱚᱵᱷᱟ, ᱵᱤᱫᱷᱟᱱ ᱥᱚᱵᱷᱟ ᱟᱨ ᱵᱟᱝ ᱯᱟᱨᱞᱟᱢᱮᱱᱴ ᱨᱮ᱾ ᱛᱮᱦᱮᱧ ᱱᱤᱝᱠᱟᱹᱱ ᱮᱢᱮᱞᱮ ᱮᱢᱯᱤ ᱠᱚᱫᱚ ᱟᱵᱚᱣᱟᱜ ᱥᱟᱱᱛᱟᱲ ᱥᱟᱶᱛᱟ ᱠᱷᱚᱱᱟᱜ ᱡᱩᱫᱤ ᱵᱚᱱ ᱡᱤᱛᱠᱟᱹᱨ ᱠᱚᱣᱟ, ᱡᱩᱫᱤ ᱵᱚᱱ ᱫᱟᱲᱮ ᱠᱚᱣᱟ, ᱦᱟᱯᱮᱱ ᱫᱤᱱ ᱨᱮ ᱟᱵᱚ ᱡᱟᱦᱟᱸ ᱛᱤᱱᱟᱹᱜ ᱜᱟᱱ ᱜᱮ ᱦᱚᱠ ᱟᱹᱭᱫᱟᱹᱨ ᱧᱟᱢ ᱨᱮᱱᱟᱜ ᱞᱟᱹᱠᱛᱤ ᱢᱮᱱᱟᱜ ᱛᱟᱵᱚᱱᱟ, ᱱᱚᱣᱟ ᱢᱤᱫᱴᱟᱝ ᱦᱚᱸ ᱢᱤᱫ ᱵᱟᱝ ᱠᱚ ᱟᱹᱜᱩ ᱟᱵᱚᱱᱟ ᱠᱚ ᱱᱤᱝᱠᱟᱹᱱ ᱮᱢᱮᱞᱮ ᱮᱢᱯᱤ ᱠᱚ᱾ ᱢᱮᱱᱠᱷᱟᱱ ᱛᱮᱦᱮᱧ ᱵᱟᱯᱤ ᱥᱚᱨᱮᱱ ᱞᱮᱠᱟᱱ ᱮᱢᱮᱞᱮ ᱮᱢᱯᱤ ᱠᱚᱜᱮ ᱟᱵᱚ ᱫᱚ ᱞᱳᱠ ᱥᱚᱵᱷᱟ ᱟᱨ ᱵᱟᱝ ᱵᱤᱫᱷᱟᱱ ᱥᱚᱵᱷᱟ ᱨᱮ ᱠᱳᱞ ᱨᱮᱱᱟᱜ ᱞᱟᱹᱠᱛᱤ ᱢᱮᱱᱟᱜ ᱛᱟᱵᱚᱱᱟ᱾ ᱟᱫᱚ ᱟᱹᱰᱤ ᱟᱭᱢᱟ ᱦᱚᱲ ᱯᱮ ᱞᱟᱹᱭᱟ ᱡᱮ ᱛᱮᱦᱮᱧ ᱟᱭᱮᱥᱮᱯᱷ ᱨᱤᱱᱤᱡ ᱵᱟᱯᱤ ᱥᱚᱨᱮᱱᱮᱢ ᱥᱚᱢᱚᱨᱛᱷᱚᱱᱮ ᱠᱟᱱᱟ᱾ ᱵᱟᱝ, ᱛᱮᱦᱮᱧ ᱵᱤᱨᱳᱫᱷᱤ ᱫᱚᱞ ᱨᱮᱱᱮ ᱦᱩᱭᱩᱜ, ᱥᱟᱥᱚᱠ ᱫᱚᱞ ᱨᱮᱱᱮ ᱦᱩᱭᱩᱜ ᱟᱨ ᱵᱟᱝ ᱮᱴᱟᱜ ᱟᱨᱦᱚᱸ ᱡᱟᱦᱟᱸ ᱫᱚᱞ ᱨᱤᱱᱤᱡ ᱜᱮ ᱛᱮᱦᱮᱧ ᱱᱮᱛᱟ, ᱢᱚᱱᱛᱨᱤ, ᱮᱢᱮᱞᱮ, ᱮᱢᱯᱤ ᱡᱟᱦᱟᱸᱭ ᱜᱮ ᱦᱩᱭ ᱦᱚᱪᱚᱱᱤᱡ, ᱡᱟᱦᱟᱸᱭ ᱛᱮᱦᱮᱧ ᱟᱹᱫᱤᱵᱟᱹᱥᱤ ᱠᱚᱣᱟᱜ ᱥᱮᱱᱴᱤᱢᱮᱱᱴ ᱤᱫᱤ ᱠᱟᱛᱮ ᱠᱟᱛᱷᱟᱭ ᱨᱚᱲᱟᱭ, ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱤᱫᱤ ᱠᱟᱛᱮ ᱠᱟᱛᱷᱟᱭ ᱨᱚᱲᱟᱭ, ᱟᱹᱫᱤᱵᱟᱹᱥᱤ ᱠᱚᱣᱟᱜ ᱩᱛᱱᱟᱹᱣ ᱞᱮᱠᱟᱱᱟᱜ ᱠᱟᱛᱷᱟᱭ ᱨᱚᱲᱟᱭ, ᱟᱨ ᱵᱟᱝ ᱟᱹᱫᱤᱵᱟᱹᱥᱤ ᱠᱚᱣᱟᱜ ᱮᱰᱩᱠᱮᱥᱚᱱ ᱵᱳᱨᱰ ᱤᱫᱤ ᱠᱟᱛᱮ, ᱯᱷᱮᱠ ST certificate ᱤᱫᱤ ᱠᱟᱛᱮ, ᱯᱚᱧᱪᱚᱢ ᱛᱚᱯᱚᱥᱤᱞ ᱤᱫᱤ ᱠᱟᱛᱮ ᱡᱟᱦᱟᱸᱭ ᱞᱮᱠᱟᱱ ᱟᱹᱫᱤᱵᱟᱹᱥᱤ MLA, MP ᱨᱚᱲᱟᱭ, ᱴᱷᱤᱠ ᱤᱱᱠᱟᱹᱱ ᱠᱚᱜᱮ ᱤᱧ ᱫᱩᱧ ᱞᱟᱹᱭᱟ ᱟᱵᱚ ᱫᱚᱵᱚᱱ ᱥᱟᱯᱳᱨᱴ ᱠᱚᱣᱟ᱾ ᱢᱮᱱᱮᱠ ᱢᱤᱫ ᱠᱟᱛᱷᱟ ᱛᱮ ᱞᱟᱹᱭ ᱞᱮᱠᱷᱟᱱ ᱵᱟᱯᱤ ᱥᱚᱨᱮᱱ ᱞᱮᱠᱟᱱ MLA, MP ᱠᱚ ᱡᱩᱫᱤ ᱠᱚ ᱦᱩᱭᱩᱜᱼᱟ, ᱟᱵᱚᱣᱟᱜ ᱟᱹᱫᱤᱵᱟᱹᱥᱤ ᱥᱚᱢᱟᱡᱽ ᱨᱮ ᱟᱨᱦᱚᱸ ᱰᱮᱵᱷᱞᱚᱯ ᱠᱷᱚᱱ ᱟᱨᱦᱚᱸ ᱡᱟᱹᱥᱛᱤ ᱰᱮᱵᱷᱞᱚᱯᱚᱜ ᱛᱟᱵᱚᱱᱟ᱾ ᱡᱟᱦᱟᱸ ᱫᱚ ᱦᱩᱭᱩᱜ ᱠᱟᱱᱟ ᱟᱵᱚᱣᱟᱜ ᱢᱳᱣᱞᱤᱠ ᱚᱫᱷᱤᱠᱟᱨ, ᱥᱚᱝᱵᱤᱫᱷᱟᱱ ᱨᱮᱱᱟᱜ ᱚᱫᱷᱤᱠᱟᱨ ᱟᱵᱚ ᱵᱚᱱ ᱧᱟᱢ ᱫᱟᱲᱮᱭᱟᱜᱼᱟ ᱵᱚᱱ ᱟᱹᱰᱤ ᱥᱚᱡᱷᱮ ᱛᱮ᱾ ᱢᱮᱱᱠᱷᱟᱱ ᱛᱮᱦᱮᱧ ᱱᱮ ᱦᱟᱹᱵᱤᱡ ᱛᱮ ᱨᱤᱡᱟᱨᱵᱷᱮᱥᱚᱱ ᱥᱤᱴ ᱠᱷᱚᱱ ᱟᱨ ᱵᱟᱝ ᱮᱴᱟᱜ ᱮᱴᱟᱜ ᱥᱤᱴ ᱠᱷᱚᱱ ᱡᱟᱦᱟᱸ ᱛᱤᱱᱟᱹᱜ ᱜᱟᱱ ᱟᱹᱫᱤᱵᱟᱹᱥᱤ MLA, MP ᱵᱚᱱ ᱠᱩᱞ ᱟᱠᱟᱫ ᱠᱚᱣᱟ ᱞᱳᱠᱥᱚᱵᱷᱟ ᱨᱮ ᱟᱨ ᱵᱟᱝ ᱵᱤᱫᱷᱟᱱ ᱥᱚᱵᱷᱟ ᱨᱮ, ᱢᱮᱱᱠᱷᱟᱱ ᱢᱤᱫᱴᱟᱝ ᱦᱚᱸ ᱛᱮᱦᱮᱧ ᱠᱟᱛᱷᱟ ᱵᱟᱠᱚ ᱨᱚᱲ ᱟᱠᱟᱫᱟ ᱵᱟᱯᱤ ᱥᱚᱨᱮᱱ ᱞᱮᱠᱟ ᱢᱮᱫ ᱨᱮ ᱢᱮᱫ ᱫᱚᱦᱚ ᱠᱟᱛᱮᱫ᱾ ᱛᱮᱦᱮᱧ ᱱᱚᱣᱟ ᱜᱮ ᱟᱹᱰᱤ ᱢᱟᱨᱟᱝ ᱞᱟᱡᱟᱯᱟᱲᱟ ᱠᱟᱛᱷᱟ ᱠᱟᱱᱟ᱾ ᱢᱮᱱᱠᱷᱟᱱ ᱛᱮᱦᱮᱧ ᱚᱱᱟ ᱥᱟᱶ ᱥᱟᱶᱛᱮ ᱟᱵᱚ ᱡᱟᱦᱟᱸᱭ ᱜᱮ ᱡᱟᱦᱟᱱᱟᱜ ᱥᱚᱝᱜᱚᱴᱷᱚᱱ ᱨᱮᱜᱮ ᱵᱚᱱ ᱛᱟᱦᱮᱱ, ᱡᱟᱦᱟᱸᱭ ᱜᱮ ᱡᱟᱦᱟᱱᱟᱜ ᱨᱟᱡᱽᱟᱹᱨᱤ ᱫᱚᱞ ᱨᱮ ᱵᱚᱱ ᱛᱟᱦᱮᱱ, ᱛᱮᱦᱮᱧ ᱱᱤᱝᱠᱟᱹᱱ ᱦᱚᱲ ᱠᱚ ᱡᱟᱦᱟᱸᱭ ᱫᱚ ᱦᱩᱭᱩᱜ ᱠᱟᱱᱟ ᱵᱟᱯᱤ ᱥᱚᱨᱮᱱ ᱞᱮᱠᱟ ᱢᱮᱫ ᱨᱮ ᱢᱮᱫ ᱫᱚᱦᱚ ᱠᱟᱛᱮ ᱨᱚᱲ ᱫᱟᱲᱮᱭᱟᱜᱼᱟᱭ, ᱱᱤᱝᱠᱟᱹᱱ ᱠᱚᱫᱚ ᱥᱚᱢᱚᱨᱛᱷᱚᱱ ᱞᱟᱹᱠᱛᱤ ᱢᱮᱱᱟᱜ ᱛᱟᱵᱚᱱᱟ᱾ ᱢᱮᱱᱠᱷᱟᱱ ᱤᱧ ᱫᱚ ᱵᱟᱹᱧ ᱞᱟᱹᱭᱫᱟ ᱡᱮ ᱛᱮᱦᱮᱧ ᱩᱱᱤ ISF ᱨᱮ ᱦᱮᱱᱟᱭᱟ, ISF ᱵᱚᱱ ᱥᱚᱢᱚᱨᱛᱷᱚᱱᱮ ᱢᱟ᱾ ᱛᱮᱦᱮᱧ ᱵᱟᱹᱧ ᱞᱟᱹᱭᱫᱟ ᱥᱟᱥᱚᱠ ᱫᱚᱞ TMC ᱵᱚᱱ ᱥᱚᱢᱚᱨᱛᱷᱚᱱᱮ ᱢᱟ᱾ ᱛᱮᱦᱮᱧ ᱵᱟᱹᱧ ᱞᱟᱹᱭᱫᱟ ᱵᱤᱨᱳᱫᱷᱤ ᱫᱚᱞ BJP ᱵᱚᱱ ᱥᱚᱢᱚᱨᱛᱷᱚᱱᱮ ᱢᱟ ᱵᱚᱱ᱾ ᱡᱟᱦᱟᱸᱭ ᱟᱵᱚᱨᱮᱱ ᱨᱟᱡᱽᱱᱮᱛᱟ ᱠᱚ ᱢᱮᱫ ᱨᱮ ᱢᱮᱫ ᱫᱚᱦᱚ ᱠᱟᱛᱮ ᱟᱵᱚ ᱦᱚᱠ ᱟᱹᱭᱫᱟᱹᱨ ᱨᱮᱱᱟᱜ ᱠᱟᱛᱷᱟ, ᱟᱵᱚᱣᱟᱜ ᱢᱳᱣᱞᱤᱠ ᱚᱫᱷᱤᱠᱟᱨ ᱨᱮᱱᱟᱜ ᱠᱟᱛᱷᱟ ᱠᱚ ᱨᱚᱲᱟ ᱠᱚ, ᱴᱷᱤᱠ ᱚᱱᱠᱟᱱ ᱠᱚᱜᱮ ᱵᱚᱱ ᱥᱟᱯᱳᱨᱴ ᱠᱚᱣᱟ ᱵᱚᱱ᱾ ᱟᱨ ᱱᱚᱣᱟ ᱤᱫᱤ ᱠᱟᱛᱮ ᱛᱮᱦᱮᱧ ᱡᱟᱦᱟᱸ ᱞᱮᱠᱟ ᱟᱵᱚ ᱦᱚᱠ ᱟᱹᱭᱫᱟᱹᱨ ᱨᱮᱱᱟᱜ ᱠᱟᱛᱷᱟ ᱟᱨ ᱵᱟᱝ ᱟᱵᱚᱣᱟᱜ ᱢᱳᱣᱞᱤᱠ ᱚᱫᱷᱤᱠᱟᱨ ᱨᱮᱱᱟᱜ ᱠᱟᱛᱷᱟ ᱟᱨ ᱵᱟᱝ ᱟᱵᱚᱣᱟᱜ ᱥᱟᱱᱛᱟᱞᱤ ᱮᱰᱩᱠᱮᱥᱚᱱ ᱵᱳᱨᱰ ᱨᱮᱱᱟᱜ ᱠᱟᱛᱷᱟ ᱥᱮ ᱥᱟᱱᱛᱟᱞᱤ ᱢᱤᱰᱤᱭᱟᱢ ᱛᱮ ᱡᱟᱦᱟᱸ ᱚᱞᱚᱜ ᱯᱟᱲᱦᱟᱣ ᱪᱟᱞᱟᱜ ᱠᱟᱱ, ᱱᱚᱣᱟ ᱨᱮᱱᱟᱜ ᱥᱤᱠᱠᱷᱟ ᱨᱮᱱᱟᱜ ᱯᱚᱨᱤᱠᱟᱴᱷᱟᱢᱳ ᱠᱚ ᱡᱟᱛᱮ ᱱᱟᱭ ᱱᱟᱯᱟᱭ ᱛᱟᱦᱮᱱ ᱢᱟ, ᱱᱚᱣᱟ ᱤᱫᱤ ᱠᱟᱛᱮ ᱛᱮᱦᱮᱧ ᱡᱟᱦᱟᱸ ᱞᱮᱠᱟ ᱵᱟᱯᱤ ᱥᱚᱨᱮᱱᱮ ᱨᱚᱲ ᱞᱮᱫᱟ ᱟᱨ ᱱᱚᱣᱟ ᱨᱚᱲ ᱞᱮᱫ ᱠᱷᱟᱹᱛᱤᱨ ᱛᱮ ᱩᱱᱤ ᱠᱚ ᱮᱨᱮᱥᱴ ᱠᱟᱫᱮᱭᱟ ᱵᱤᱠᱟᱥ ᱵᱷᱚᱵᱚᱱ ᱚᱵᱷᱤᱡᱟᱱ ᱥᱚᱢᱚᱭ, ᱱᱚᱣᱟ ᱫᱚ ᱥᱟᱹᱨᱤᱜᱮ ᱟᱹᱰᱤ ᱢᱤᱫᱴᱟᱝ ᱦᱟᱦᱟᱲᱟᱜ ᱨᱮᱱᱟᱜ ᱠᱟᱛᱷᱟ ᱠᱟᱱᱟ᱾ ᱡᱟᱦᱟᱸ ᱫᱚ ᱦᱩᱭᱩᱜ ᱠᱟᱱᱟ ᱛᱮᱦᱮᱧ ᱟᱵᱚ ᱱᱤᱝᱠᱟᱹᱱ ᱦᱚᱲ ᱠᱚ, ᱢᱮᱱᱮᱠ ᱡᱟᱦᱟᱸ ᱞᱮᱠᱟ ᱫᱚ ᱵᱟᱯᱤ ᱥᱚᱨᱮᱱ ᱞᱮᱠᱟᱱ ᱠᱚᱫᱚ ᱟᱵᱚ ᱜᱚᱲᱚ ᱠᱚ ᱦᱩᱭᱩᱜ ᱛᱟᱵᱚᱱᱟ, ᱡᱟᱦᱟᱸ ᱫᱚ ᱦᱩᱭᱩᱜ ᱠᱟᱱᱟ ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱠᱚ ᱨᱚᱲᱟ, ᱟᱵᱚᱣᱟᱜ ᱥᱚᱢᱟᱡᱽ ᱨᱮᱱᱟᱜ ᱠᱟᱛᱷᱟ ᱠᱚ ᱨᱚᱲᱟ, ᱟᱵᱚᱣᱟᱜ ᱢᱳᱣᱞᱤᱠ ᱚᱫᱷᱤᱠᱟᱨ ᱨᱮᱱᱟᱜ ᱠᱟᱛᱷᱟ ᱠᱚ ᱨᱚᱲᱟ᱾ ᱛᱮᱦᱮᱧ ᱨᱟᱡᱽᱟᱹᱨᱤ ᱥᱚᱝᱜᱚᱴᱷᱚᱱ ᱨᱮ ᱦᱮᱡ ᱠᱟᱛᱮ ᱨᱮᱦᱚᱸ ᱛᱮᱦᱮᱧ ᱥᱚᱢᱟᱡᱽ ᱨᱮᱱᱟᱜ ᱠᱟᱹᱢᱤ ᱠᱟᱱᱟᱭ᱾ ᱥᱚᱢᱟᱡᱽ ᱨᱮᱱᱟᱜ ᱠᱟᱹᱢᱤ ᱞᱟᱹᱜᱤᱫ ᱛᱮ ᱛᱮᱦᱮᱧ ᱡᱟᱦᱟᱸ ᱞᱮᱠᱟ ᱩᱛᱛᱚᱨ ᱵᱚᱝᱜᱚ ᱨᱮᱵᱚᱱ ᱧᱮᱞ ᱠᱮᱫᱟ, ᱛᱮᱦᱮᱧ ᱠᱚᱞᱮᱡᱽ ᱨᱮ ᱥᱟᱱᱛᱟᱞᱤ ᱛᱮ ᱚᱞᱚᱜ ᱯᱟᱲᱦᱟᱣ ᱞᱟᱹᱜᱤᱫ ᱛᱮ ᱚᱸᱰᱮ ᱫᱷᱚᱨᱱᱟ ᱨᱮ ᱫᱩᱲᱩᱵ ᱞᱮᱱᱟ ᱟᱨ ᱚᱸᱰᱮ ᱛᱮᱦᱮᱧ ᱱᱟᱭ ᱱᱟᱯᱟᱭ ᱛᱮ ᱚᱱᱟ ᱚᱞᱚᱜ ᱯᱟᱲᱦᱟᱣ ᱪᱟᱹᱞᱩᱜ ᱢᱟ, ᱱᱚᱣᱟ ᱤᱫᱤ ᱠᱟᱛᱮ ᱦᱚᱸ ᱛᱮᱦᱮᱧ ᱡᱟᱦᱟᱸ ᱞᱮᱠᱟᱭ ᱞᱟᱹᱲᱦᱟᱹᱭ ᱠᱟᱫᱟᱭ, ᱥᱟᱹᱨᱤᱜᱮ ᱱᱚᱣᱟ ᱫᱚ ᱢᱤᱫᱴᱟᱝ ᱥᱟᱨᱦᱟᱣ ᱨᱮᱱᱟᱜ ᱠᱟᱱ ᱛᱟᱭᱟ᱾ ᱟᱨ ᱚᱱᱟ ᱥᱟᱶ ᱥᱟᱶᱛᱮ ᱛᱮᱦᱮᱧ ᱡᱟᱦᱟᱸ ᱞᱮᱠᱟ ᱞᱟᱹᱲᱦᱟᱹᱭ ᱠᱟᱱᱟᱭ ᱟᱵᱚᱣᱟᱜ ᱥᱟᱱᱛᱟᱞᱤ ᱮᱰᱩᱠᱮᱥᱚᱱ ᱵᱳᱨᱰ ᱤᱫᱤ ᱠᱟᱛᱮ ᱟᱨ ᱟᱵᱚᱣᱟᱜ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮ, ᱟᱵᱚᱣᱟᱜ ᱯᱚᱧᱪᱚᱢ ᱛᱚᱯᱚᱥᱤᱞ ᱤᱫᱤ ᱠᱟᱛᱮ, ᱱᱚᱣᱟ ᱨᱮᱫᱚ ᱥᱟᱹᱨᱤᱜᱮ ᱛᱮᱦᱮᱧ ᱡᱟᱦᱟᱸᱭ ᱜᱮ ᱡᱟᱦᱟᱸ ᱫᱚᱞ ᱨᱮᱵᱚᱱ ᱛᱟᱦᱮᱱ, ᱡᱟᱦᱟᱸᱭ ᱜᱮ ᱡᱟᱦᱟᱸ ᱨᱟᱡᱽᱟᱹᱨᱤ ᱥᱚᱝᱜᱚᱴᱷᱚᱱ ᱠᱷᱚᱱᱟᱜ ᱦᱮᱱᱟᱜ ᱵᱚᱱ, ᱛᱮᱦᱮᱧ ᱟᱵᱚ ᱟᱹᱫᱤᱵᱟᱹᱥᱤᱭᱟᱜ ᱡᱟᱛ ᱥᱮᱱᱴᱤᱢᱮᱱᱴ ᱨᱮᱱᱟᱜ ᱤᱫᱤ ᱠᱟᱛᱮ ᱡᱟᱦᱟᱸᱭ ᱜᱮ ᱨᱚᱲᱟᱭ, ᱩᱱᱤ ᱫᱚ ᱟᱵᱚ ᱥᱟᱯᱳᱨᱴ ᱫᱚᱨᱠᱟᱨ ᱠᱟᱱ ᱛᱟᱵᱚᱱᱟ᱾ ᱟᱨ ᱛᱮᱦᱮᱧ ᱠᱤᱪᱷᱩ ᱠᱤᱪᱷᱩ ᱨᱟᱡᱽᱟᱹᱨᱤ ᱫᱚᱞ ᱨᱮᱱ ᱱᱮᱛᱟ, ᱢᱚᱱᱛᱨᱤ, ᱮᱢᱮᱞᱮ, ᱮᱢᱯᱤ ᱠᱚ ᱟᱨ ᱵᱟᱝ ᱨᱟᱡᱽᱱᱮᱛᱟ ᱠᱚ, ᱡᱟᱦᱟᱸ ᱫᱚ ᱦᱩᱭᱩᱜ ᱠᱟᱱᱟ ᱠᱚ ᱟᱹᱫᱤᱵᱟᱹᱥᱤ ᱠᱟᱱᱟ ᱠᱚ, ᱟᱨ ᱵᱟᱯᱤ ᱥᱚᱨᱮᱱᱟᱜ ᱛᱮᱦᱮᱧ ᱱᱤᱝᱠᱟᱹᱱᱟᱜ ᱠᱟᱛᱷᱟ ᱨᱚᱲ ᱠᱷᱟᱹᱛᱤᱨ ᱛᱮ ᱩᱱᱤ ᱠᱚ ᱵᱤᱨᱳᱫᱷᱮ ᱠᱟᱱᱟ ᱠᱚ, ᱩᱱᱠᱩ ᱠᱚᱫᱚ ᱛᱮᱦᱮᱧ ᱚᱠᱛᱚ ᱥᱮᱴᱮᱨ ᱞᱮᱱᱠᱷᱟᱱ, ᱥᱚᱢᱚᱭ ᱥᱮᱴᱮᱨ ᱞᱮᱱᱠᱷᱟᱱ ᱴᱷᱤᱠ ᱩᱱᱠᱩ ᱫᱚ ᱧᱮᱞ ᱵᱟᱪᱷᱟᱣ ᱠᱚ ᱛᱟᱵᱚᱱ ᱯᱮ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾